ᱯᱚᱱᱰᱤᱛ ᱨᱚᱜᱷᱩᱱᱟᱛᱷ ᱢᱩᱨᱢᱩ ᱫᱚ ᱩᱲᱤᱥᱥᱟ ᱨᱮᱱᱮ ᱛᱟᱦᱮᱸ ᱠᱟᱱᱟᱭ, ᱱᱟᱯᱟᱭ ᱠᱟᱛᱷᱟ, ᱢᱮᱱᱠᱷᱟᱱ ᱩᱱᱤ ᱡᱟᱦᱟᱸ ᱚᱞᱪᱤᱠᱤ ᱵᱮᱱᱟᱣ ᱠᱮᱫᱟᱭ, ᱱᱚᱣᱟ ᱫᱚ ᱥᱟᱱᱛᱟᱲᱤ ᱯᱟᱹᱨᱥᱤ ᱞᱟᱹᱜᱤᱫ ᱛᱮ ᱵᱮᱱᱟᱣ ᱠᱟᱫᱟᱭ᱾ ᱥᱟᱱᱛᱟᱲᱤ ᱯᱟᱹᱨᱥᱤ ᱨᱮᱱᱟᱜ ᱨᱚᱲ, ᱱᱚᱣᱟ ᱫᱚ ᱮᱴᱟᱜ ᱮᱴᱟᱜ ᱯᱟᱹᱨᱥᱤ ᱠᱷᱚᱱ ᱫᱚ ᱵᱷᱮᱜᱟᱨ ᱜᱮᱭᱟ᱾ ᱫᱷᱟᱹᱨᱛᱤ ᱨᱮᱱᱟᱜ ᱱᱚᱝᱠᱟᱱ ᱡᱟᱦᱟᱱ ᱪᱤᱠᱤ ᱵᱟᱹᱱᱩᱜᱼᱟ, ᱡᱟᱦᱟᱸ ᱪᱤᱠᱤ ᱛᱮ ᱱᱚᱣᱟ ᱥᱟᱱᱛᱟᱲᱤ ᱯᱟᱹᱨᱥᱤ ᱨᱮᱱᱟᱜ ᱟᱲᱟᱝ ᱴᱷᱟᱢ ᱴᱷᱟᱢ ᱯᱩᱥᱴᱟᱹᱣ ᱥᱟᱺᱦᱤᱡ ᱮ ᱩᱪᱨᱟᱹᱣ ᱫᱟᱲᱮᱭᱟᱜᱼᱟᱭ᱾ ᱛᱚ, ᱚᱱᱟ ᱞᱮᱠᱟᱛᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱪᱤᱠᱤ, ᱚᱞᱪᱤᱠᱤ, ᱱᱚᱣᱟ ᱜᱮ ᱡᱚᱛᱷᱟᱛᱟ ᱥᱟᱱᱛᱟᱲᱤ ᱯᱟᱹᱨᱥᱤ ᱞᱟᱹᱜᱤᱫ᱾ ᱥᱟᱱᱛᱟᱲᱤ ᱯᱟᱹᱨᱥᱤ ᱨᱮᱱᱟᱜ ᱟᱲᱟᱝ ᱟᱨ ᱢᱤᱫᱴᱮᱱ ᱪᱤᱠᱤ ᱜᱮ ᱯᱩᱥᱴᱟᱹᱣ ᱥᱟᱺᱦᱤᱡ ᱮ ᱩᱪᱨᱟᱹᱣ ᱫᱟᱲᱮᱭᱟᱜᱼᱟ, ᱚᱱᱟ ᱫᱚ ᱦᱩᱭᱩᱜ ᱠᱟᱱᱟ IPA, ᱡᱟᱦᱟᱸ ᱫᱚ ᱦᱟᱞᱮ ᱜᱮ ᱵᱮᱱᱟᱣ ᱠᱟᱱᱟ᱾ ᱢᱮᱱᱠᱷᱟᱱ ᱥᱟᱱᱛᱟᱲᱤ ᱯᱟᱹᱨᱥᱤ ᱞᱟᱹᱜᱤᱫ ᱛᱮ ᱡᱚᱛᱷᱟᱛ ᱪᱤᱠᱤ ᱡᱩᱫᱤ ᱞᱟᱹᱭ ᱦᱩᱭᱩᱜᱼᱟ, ᱚᱱᱟ ᱫᱚ ᱚᱞᱪᱤᱠᱤ ᱜᱮ ᱠᱟᱱᱟ᱾ ᱟᱨ ᱨᱚᱜᱷᱩᱱᱟᱛᱷ ᱢᱩᱨᱢᱩ ᱡᱮ ᱩᱲᱤᱥᱥᱟ ᱨᱮᱱ ᱠᱟᱱᱟᱭ, ᱩᱱᱤ ᱵᱮᱱᱟᱣ ᱟᱠᱟᱫ ᱞᱤᱯᱤ ᱠᱟᱱᱟ, ᱚᱱᱟ ᱠᱷᱟᱹᱛᱤᱨ ᱛᱮᱧ ᱵᱤᱨᱳᱫᱟ, ᱱᱚᱣᱟ ᱫᱚ ᱥᱩᱫᱷᱩ ᱢᱩᱨᱩᱠᱷ ᱦᱚᱲ ᱜᱮ ᱱᱚᱝᱠᱟᱱ ᱡᱩᱠᱛᱤ ᱫᱚ